ᱛᱚ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱱᱚᱣᱟ ᱞᱟᱭᱤᱵᱷ ᱠᱞᱟᱥ ᱱᱚᱰᱮ ᱛᱷᱟᱢᱵᱱᱮᱞ ᱨᱮᱯᱮ ᱧᱮᱞ ᱫᱟᱲᱮᱭᱟᱜ ᱠᱟᱱᱟ ᱪᱮᱫ ᱞᱟᱹᱭ ᱦᱩᱭ ᱠᱟᱱᱟ, ᱡᱮ WBSSC ᱵᱟᱠᱷᱨᱟ ᱡᱟᱦᱟᱸ ᱫᱚ 14 ᱛᱟᱹᱨᱤᱠᱷ ᱵᱤᱱᱤᱰ ᱦᱩᱭᱩᱜᱼᱟ 11-12 ᱨᱮᱱᱟᱜ, ᱮᱵᱚᱝ 7 ᱛᱟᱹᱨᱤᱠᱷ ᱫᱚ ᱡᱟᱦᱟᱸ ᱫᱚ ᱦᱩᱭᱩᱜ ᱠᱟᱱᱟ 9-10 ᱞᱮᱵᱮᱞ ᱨᱮᱱᱟᱜ ᱵᱤᱱᱤᱰ ᱦᱩᱭᱩᱜᱼᱟ᱾ ᱟᱨ 14 ᱛᱟᱹᱨᱤᱠᱷ ᱫᱚ ᱦᱩᱭᱩᱜ ᱠᱟᱱᱟ 11-12 ᱨᱮᱱᱟᱜ᱾ ᱛᱚ ᱚᱱᱟ ᱞᱟᱹᱜᱤᱫ ᱛᱮ ᱡᱟᱦᱟᱸ ᱫᱚ ᱥᱟᱱᱛᱟᱞᱤ ᱯᱮᱯᱟᱨ ᱵᱟᱠᱷᱨᱟ ᱛᱮ ᱱᱚᱰᱮ ᱠᱚᱛᱚᱠ ᱜᱩᱞᱳ 10ᱴᱤ ᱢᱚᱠ ᱴᱮᱥᱴ ᱥᱤᱨᱤᱡᱽ ᱨᱮᱱᱟᱜ ᱠᱟᱛᱷᱟ ᱞᱮ ᱞᱟᱹᱭ ᱠᱟᱫᱟ, ᱮᱵᱚᱝ ᱱᱚᱣᱟ ᱨᱮ ᱴᱳᱴᱟᱞ 600ᱴᱤ ᱡᱟᱦᱟᱸ MCQ ᱦᱩᱭᱩᱜᱼᱟ, ᱚᱱᱟ ᱟᱯᱮ ᱮᱢ ᱟᱠᱟᱱ ᱡᱟᱦᱟᱸ ᱯᱨᱟᱭᱤᱥ ᱱᱚᱰᱮ ᱯᱮ ᱧᱮᱞ ᱫᱟᱲᱮᱭᱟᱜ ᱠᱟᱱᱟ, ᱢᱮᱱᱫᱚ 149 ᱴᱟᱠᱟ᱾ ᱟᱨ ᱚᱱᱟ ᱡᱟᱦᱟᱸ ᱢᱳᱵᱟᱭᱤᱞ ᱱᱟᱢᱵᱟᱨ ᱥᱮ ᱦᱳᱣᱟᱴᱥᱮᱯ ᱱᱟᱢᱵᱟᱨ ᱠᱟᱱᱟ, ᱚᱱᱟ ᱟᱨ ᱡᱟᱦᱟᱸᱭ ᱠᱚᱣᱟᱜ ᱡᱩᱫᱤ ᱥᱩᱛᱤ ᱥᱩᱛᱤ ᱦᱟᱛᱟᱣ ᱨᱮᱱᱟᱜ ᱤᱪᱪᱷᱟᱹ ᱢᱮᱱᱟᱜ ᱟᱠᱟᱫ ᱛᱟᱯᱮᱭᱟ, ᱮᱸᱰᱮᱠᱷᱟᱱ ᱵᱟᱝ ᱵᱤᱞᱚᱢ ᱠᱟᱛᱮᱫ ᱟᱯᱮ ᱚᱱᱞᱟᱭᱤᱱ ᱛᱮ ᱱᱚᱣᱟ ᱨᱮᱜᱮ ᱯᱷᱳᱱ ᱯᱮ ᱢᱮᱱᱟᱜ ᱟᱠᱟᱫᱟ, ᱱᱚᱣᱟ ᱯᱷᱳᱱ ᱱᱟᱢᱵᱟᱨ ᱨᱮᱜᱮ, ᱟᱨ ᱯᱮ ᱠᱟᱛᱮᱫ ᱚᱱᱟ ᱨᱮᱱᱟᱜ ᱥᱠᱨᱤᱱᱥᱚᱴ ᱠᱳᱞ ᱯᱮ, ᱟᱨ ᱚᱱᱟ ᱞᱮᱠᱟ ᱛᱮᱜᱮ ᱟᱯᱮ ᱱᱚᱣᱟ ᱢᱚᱠ ᱴᱮᱥᱴ ᱡᱟᱦᱟᱸ ᱥᱤᱨᱤᱡᱽ ᱢᱮᱱᱟᱜ ᱟᱠᱟᱫᱟ 10ᱴᱤ, ᱚᱱᱟ ᱨᱮᱱᱟᱜ ᱟᱯᱮ ᱥᱮᱭᱟᱨ ᱟᱯᱮ ᱥᱮ ᱧᱟᱢ ᱟᱯᱮ, ᱦᱮᱸ ᱥᱮ᱾ ᱛᱚ ᱵᱟᱝ ᱰᱮᱨᱤ ᱠᱟᱛᱮ ᱞᱚᱜᱚᱱ ᱞᱚᱜᱚᱱ ᱡᱟᱦᱟᱸᱭ ᱠᱚᱣᱟᱜ ᱤᱪᱪᱷᱟᱹ ᱢᱮᱱᱟᱜ ᱠᱟᱫᱟ ᱞᱟᱹᱭ ᱠᱤᱫᱟᱹᱧ ᱦᱟᱛᱟᱣ ᱨᱮᱱᱟᱜ, ᱛᱟᱦᱚᱞᱮ ᱩᱱᱠᱩ ᱫᱚ ᱟᱯᱮ ᱯᱮ ᱛᱟᱵᱚᱱ ᱯᱮ ᱟᱨ ᱢᱚᱠ ᱴᱮᱥᱴ ᱥᱤᱨᱤᱡᱽ ᱦᱟᱛᱟᱣ ᱛᱟᱵᱚᱱ ᱯᱮ, ᱦᱮᱸ ᱥᱮ, ᱧᱟᱢ ᱟᱯᱮ᱾ ᱱᱚᱰᱮ ᱡᱟᱦᱟᱸ ᱫᱚ ᱢᱮᱱᱟᱜ ᱟᱠᱟᱫᱟ ᱟᱵᱚᱣᱟᱜ ᱡᱟᱦᱟᱸ ᱥᱤᱞᱮᱵᱟᱥ, ᱱᱚᱰᱮ ᱯᱮ ᱧᱮᱞ ᱫᱟᱲᱮᱭᱟᱜ ᱠᱟᱱᱟ ᱡᱮ ᱥᱟᱦᱤᱛᱛᱚ, ᱥᱟᱱᱛᱟᱲᱤ ᱥᱟᱦᱤᱛᱛᱚ ᱨᱮᱱᱟᱜ ᱡᱟᱦᱟᱸ ᱢᱮᱱᱟᱜ ᱟᱠᱟᱫᱟ ᱟᱨ ᱨᱚᱱᱚᱲ ᱯᱟᱦᱴᱟ᱾ ᱛᱚ ᱯᱨᱚᱛᱤᱴᱤ ᱡᱟᱦᱟᱸ ᱯᱩᱨᱟᱹ ᱥᱤᱞᱮᱵᱟᱥ ᱞᱮᱠᱟ ᱛᱮᱜᱮ ᱱᱚᱣᱟ ᱡᱟᱦᱟᱸ ᱢᱚᱠ ᱴᱮᱥᱴ ᱠᱚ ᱪᱤᱠᱟᱹ ᱟᱠᱟᱱᱟ, ᱵᱮᱱᱟᱣ ᱦᱩᱭ ᱟᱠᱟᱱᱟ᱾ ᱦᱮᱸ, ᱡᱩᱫᱤ ᱯᱮ ᱞᱟᱹᱭᱟ ᱡᱮ ᱡᱟᱦᱟᱸ ᱞᱮᱠᱟᱱᱟᱜ ᱢᱚᱠ ᱴᱮᱥᱴ ᱞᱟᱹᱜᱤᱫ ᱫᱚ ᱵᱟᱝ ᱠᱟᱱᱟ, ᱛᱚ ᱱᱚᱰᱮ ᱥᱤᱞᱮᱵᱟᱥ ᱠᱷᱚᱱᱟᱜ ᱵᱷᱤᱛᱛᱤᱠ ᱜᱮ ᱱᱚᱣᱟ ᱢᱚᱠ ᱴᱮᱥᱴ ᱥᱤᱨᱤᱡᱽ ᱫᱚ ᱵᱮᱱᱟᱣ ᱟᱠᱟᱱᱟ, ᱦᱮᱸ ᱥᱮ᱾ ᱱᱚᱰᱮ ᱡᱩᱫᱤ ᱡᱟᱦᱟᱸ ᱠᱚ ᱢᱮᱱᱟᱜ ᱟᱠᱟᱫᱟ ᱱᱚᱰᱮᱱᱟᱜ ᱯᱩᱛᱷᱤ ᱯᱟᱛᱷᱟᱢ ᱥᱮ ᱚᱱᱚᱞᱤᱭᱟᱹ ᱠᱚᱣᱟᱜ, ᱦᱮᱸ, ᱛᱟᱨᱯᱚᱨᱮ ᱨᱚᱱᱚᱲ ᱢᱮᱱᱟᱜ ᱟᱠᱟᱫᱟ, ᱦᱮᱸ, ᱛᱚ ᱡᱚᱛᱚ ᱜᱩᱞᱳ ᱟᱵᱚᱣᱟᱜ ᱱᱚᱣᱟ ᱥᱤᱞᱮᱵᱟᱥ ᱵᱷᱤᱛᱤᱨ ᱨᱮ ᱢᱮᱱᱟᱜ ᱟᱠᱟᱫᱟ᱾ ᱟᱨ ᱥᱟᱱᱟᱢᱟᱜ ᱜᱮ ᱠᱤᱱᱛᱩ ᱱᱚᱣᱟ ᱢᱚᱠ ᱴᱮᱥᱴ ᱥᱤᱨᱤᱡᱽ ᱨᱮ ᱥᱮ ᱠᱩᱠᱞᱤ ᱠᱚ ᱠᱤᱱᱛᱩ ᱟᱯᱮ ᱯᱮ ᱧᱟᱢᱟ, ᱦᱮᱸ ᱥᱮ᱾ ᱮᱠᱟᱞ ᱜᱮ ᱵᱟᱯᱮ ᱧᱟᱢᱟ ᱱᱚᱝᱠᱟᱱᱟᱜ ᱠᱟᱛᱷᱟ ᱫᱚ ᱵᱟᱝ ᱠᱟᱱᱟ, ᱡᱮ ᱡᱟᱦᱟᱸ ᱫᱚ ᱵᱮᱱᱟᱣ ᱟᱠᱟᱱᱟ ᱥᱤᱞᱮᱵᱟᱥ ᱵᱷᱤᱛᱛᱤᱠ ᱛᱮᱜᱮ, ᱮᱵᱚᱝ ᱡᱟᱛᱮ ᱟᱯᱮᱭᱟᱜ ᱵᱤᱱᱤᱰ ᱨᱮ ᱜᱚᱲᱚ ᱯᱮ ᱧᱟᱢᱟ, ᱱᱚᱝᱠᱟ ᱞᱮᱠᱟ ᱛᱮᱜᱮ ᱱᱚᱣᱟ ᱫᱚ ᱢᱚᱠ ᱴᱮᱥᱴ ᱥᱤᱨᱤᱡᱽ ᱫᱚ ᱥᱟᱯᱲᱟᱣ ᱟᱠᱟᱱᱟ, ᱦᱮᱸ ᱥᱮ᱾ ᱛᱚ ᱛᱮᱦᱮᱧᱟᱜ ᱞᱟᱭᱤᱵᱷ ᱠᱞᱟᱥ ᱫᱚ ᱵᱮᱥᱤ ᱫᱚ ᱵᱟᱝ ᱵᱟᱹᱲᱛᱤᱭᱟ, ᱱᱚᱣᱟ ᱜᱮ ᱟᱯᱮ ᱱᱤᱭᱟᱹ ᱢᱟᱲᱟᱝ ᱨᱮ ᱡᱮ ᱮᱢ ᱦᱩᱭ ᱞᱮᱱᱟ, ᱠᱚᱛᱚᱠ ᱜᱩᱞᱳ ᱯᱮ ᱞᱟᱹᱭ ᱮᱫᱟ ᱡᱮ ᱛᱤᱱᱟᱹᱜ ᱱᱚᱣᱟ ᱨᱮᱱᱟᱜ ᱯᱨᱟᱭᱤᱥ ᱠᱟᱱᱟ, ᱯᱨᱟᱭᱤᱥ ᱫᱚ ᱵᱟᱝ ᱠᱟᱱᱟ᱾ ᱛᱚ ᱯᱨᱟᱭᱤᱥ ᱫᱚ ᱚᱱᱮ 149 ᱴᱟᱠᱟ᱾ ᱦᱮᱸ, ᱱᱚᱣᱟ ᱯᱮ ᱠᱟᱛᱮᱫ ᱜᱮ ᱟᱯᱮ ᱱᱚᱣᱟ ᱢᱚᱠ ᱴᱮᱥᱴ ᱥᱤᱨᱤᱡᱽ ᱫᱚᱯᱮ ᱦᱟᱛᱟᱣ ᱫᱟᱲᱮᱭᱟᱜᱼᱟ᱾ ᱦᱮᱸ, ᱡᱟᱦᱟᱸ ᱫᱚ 150 ᱴᱟᱠᱟ ᱫᱚ ᱮᱢᱚᱱ, ᱡᱟᱦᱟᱸ ᱫᱚ ᱟᱹᱰᱤ ᱠᱚᱢ ᱜᱮ, ᱦᱮᱸ ᱥᱮ᱾ ᱟᱨ ᱱᱚᱝᱠᱟᱱᱟᱜ ᱢᱚᱠ ᱴᱮᱥᱴ ᱥᱤᱨᱤᱡᱽ ᱫᱚ ᱥᱟᱯᱲᱟᱣ ᱟᱠᱟᱫᱟ, ᱡᱟᱛᱮ ᱡᱚᱛᱚ ᱦᱚᱲ ᱟᱯᱮ ᱱᱚᱣᱟ ᱯᱮ ᱦᱟᱛᱟᱣ ᱫᱟᱲᱮᱭᱟᱜᱼᱟ, ᱦᱮᱸ ᱥᱮ᱾ ᱮᱵᱚᱝ ᱚᱱᱟ ᱞᱮᱠᱟ ᱛᱮᱜᱮ ᱟᱯᱮᱭᱟᱜ ᱵᱤᱱᱤᱰ ᱨᱮ ᱡᱟᱦᱟᱸ ᱫᱚ ᱟᱞᱮ ᱢᱩᱬᱩᱫ ᱩᱫᱽᱫᱮᱥᱥᱚ ᱫᱚ ᱠᱟᱱᱟ ᱡᱮ ᱟᱯᱮ ᱚᱱᱟ ᱵᱤᱱᱤᱰ ᱨᱮ ᱜᱚᱲᱚ ᱯᱮ ᱧᱟᱢᱟ, ᱦᱮᱸ ᱥᱮ᱾ ᱛᱚ ᱢᱟ ᱮᱱᱠᱷᱟᱱ ᱛᱮᱦᱮᱧᱟᱜ ᱞᱟᱭᱤᱵᱷ ᱠᱞᱟᱥ ᱛᱟᱞᱟ ᱛᱮᱫᱚ ᱱᱚᱣᱟ ᱜᱮ᱾ ᱟᱨ ᱯᱚᱨᱚᱵᱚᱨᱛᱤ ᱠᱷᱮᱛᱨᱮ ᱡᱟᱦᱟᱸ ᱚᱱᱚᱬᱦᱮ ᱢᱤᱫᱴᱟᱝ ᱨᱤᱠᱩᱭᱮᱥᱴ ᱠᱟᱫᱟ ᱡᱮ ᱟᱥᱟᱲ ᱵᱤᱱᱛᱤ ᱚᱱᱚᱬᱦᱮ ᱯᱩᱛᱷᱤ ᱠᱷᱚᱱᱟᱜ, ᱛᱚ ᱚᱸᱰᱮ ᱚᱱᱚᱬᱦᱮ ᱚᱱᱟ ᱵᱚᱱ ᱯᱟᱲᱦᱟᱜᱼᱟ᱾ ᱛᱚ ᱚᱱᱟ ᱫᱚ ᱠᱤᱪᱷᱩ ᱠᱷᱚᱱ ᱯᱚᱨᱮ ᱜᱮ ᱚᱱᱟ ᱨᱮᱱᱟᱜ ᱡᱟᱦᱟᱸ ᱞᱟᱭᱤᱵᱷ ᱠᱟᱱᱟ, ᱚᱸᱰᱮ ᱠᱚᱨᱟᱣ ᱦᱩᱭᱩᱜᱼᱟ, ᱥᱮ ᱚᱱᱟ ᱵᱟᱠᱷᱟᱱ ᱨᱮᱠᱚᱨᱰ, ᱵᱷᱤᱰᱤᱭᱳ ᱨᱮᱠᱚᱨᱰ ᱛᱟᱞᱟᱛᱮ ᱟᱯᱞᱳᱰ ᱦᱩᱭᱩᱜᱼᱟ᱾ ᱢᱟ ᱮᱱᱠᱷᱟᱱ ᱱᱤᱛᱚᱜ ᱡᱟᱦᱟᱸ ᱞᱟᱭᱤᱵᱷ ᱠᱞᱟᱥ ᱠᱟᱱᱟ ᱱᱚᱰᱮ ᱜᱤᱧ ᱢᱩᱪᱟᱹᱫ ᱮᱫᱟ, ᱦᱮᱸ ᱥᱮ᱾